ᱵᱚᱭᱦᱟ ᱠᱚ, ᱟᱹᱰᱤ ᱥᱟᱸᱜᱮ ᱯᱮ ᱧᱮᱞᱮᱜᱼᱟ, ᱢᱚᱴᱚᱨ ᱥᱟᱭᱠᱮᱞ ᱠᱚ, ᱴᱳᱴᱳ ᱠᱚ, ᱟᱨ ᱦᱟᱱᱟ ᱯᱤᱠᱟᱯ ᱵᱷᱮᱱ ᱠᱚ᱾ ᱛᱚ ᱤᱧ ᱪᱟᱞᱟᱜ ᱠᱟᱱᱟ ᱢᱤᱫᱴᱮᱱ ᱯᱷᱩᱴᱵᱚᱞ ᱜᱟᱛᱮᱜ ᱧᱮᱧᱮᱞ, ᱟᱨ ᱚᱱᱟ ᱯᱷᱩᱴᱵᱚᱞ ᱜᱟᱛᱮᱜ ᱵᱟ ᱯᱷᱩᱴᱵᱚᱞ ᱢᱚᱭᱫᱟᱱ ᱡᱟᱦᱟᱸ ᱢᱮᱱᱟᱜᱼᱟ, ᱜᱟᱛᱮ ᱡᱟᱦᱟᱸ ᱦᱩᱭᱩᱜ ᱠᱟᱱᱟ ᱯᱷᱩᱴᱵᱚᱞ ᱢᱚᱭᱫᱟᱱ, ᱚᱱᱟ ᱢᱚᱭᱫᱟᱱ ᱨᱮᱭᱟᱜ ᱪᱟᱨᱚ ᱯᱟᱨᱥᱮ ᱜᱮ ᱵᱟᱜᱟᱱ ᱢᱮᱱᱟᱜᱼᱟ᱾ ᱪᱮᱫ ᱵᱟᱜᱟᱱ? ᱪᱟ ᱵᱟᱜᱟᱱ ᱦᱮᱱᱟᱜᱼᱟ᱾ ᱱᱚᱜᱼᱚ ᱱᱚᱛᱮ ᱧᱮᱞ ᱦᱚᱪᱚ ᱠᱚᱢᱮ ᱦᱟᱸᱜ ᱠᱮᱢᱨᱟᱢᱮᱱ, ᱱᱮᱜᱼᱮ ᱱᱤᱭᱟᱹ ᱪᱟ ᱵᱟᱜᱟᱱ ᱢᱮᱱᱟᱜᱼᱟ᱾ ᱛᱚ ᱱᱤᱭᱟᱹ ᱵᱷᱤᱰᱤᱭᱳ ᱫᱚ, ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ᱾ ᱡᱟᱦᱟᱸᱭ ᱠᱚ ᱟᱯᱮ ᱪᱟ ᱫᱟᱨᱮ ᱵᱟᱯᱮ ᱧᱮᱞ ᱟᱠᱟᱫᱼᱟ ᱥᱮ ᱪᱟ ᱥᱟᱠᱟᱢ ᱵᱟᱯᱮ ᱧᱮᱞ ᱟᱠᱟᱫᱼᱟ, ᱩᱱᱠᱩ ᱠᱚ ᱞᱟᱹᱜᱤᱫ ᱫᱚ ᱟᱹᱰᱤ ᱤᱢᱯᱚᱨᱴᱮᱱᱴ ᱜᱮᱭᱟ ᱛᱮᱦᱮᱧᱟᱜ ᱱᱤᱭᱟᱹ ᱵᱷᱤᱰᱤᱭᱳ ᱫᱚ᱾ ᱪᱮᱫᱟᱜ ᱥᱮ ᱟᱯᱮ ᱱᱤᱭᱟᱹ ᱵᱷᱤᱰᱤᱭᱳ ᱨᱮ ᱟᱯᱮ ᱪᱟ ᱥᱟᱠᱟᱢ ᱯᱮ ᱧᱮᱞ ᱫᱟᱲᱮᱭᱟᱜᱼᱟ, ᱪᱟ ᱫᱟᱨᱮ ᱯᱮ ᱧᱮᱞ ᱫᱟᱲᱮᱭᱟᱜᱼᱟ᱾ ᱟᱨ ᱪᱟ ᱡᱩᱫᱤ ᱵᱟᱝ ᱡᱚᱛᱚᱱ ᱞᱮᱱᱠᱷᱟᱡ ᱡᱮ ᱪᱟ ᱫᱟᱨᱮᱜᱼᱟ ᱪᱮᱫ ᱞᱮᱠᱟ, ᱚᱱᱟ ᱦᱚᱸᱯᱮ ᱧᱮᱞ ᱫᱟᱲᱮᱭᱟᱜᱼᱟ᱾ ᱟᱨ ᱥᱚᱸᱜᱮ ᱛᱮ ᱯᱷᱩᱴᱵᱚᱞ ᱨᱮᱭᱟᱜ ᱜᱟᱛᱮ ᱦᱚᱸ ᱦᱩᱭᱩᱜ ᱠᱟᱱ ᱜᱮᱭᱟ, ᱯᱮ ᱧᱮᱞ ᱧᱟᱢᱮᱫ ᱠᱟᱱᱟ᱾ ᱟᱫᱚ ᱠᱟᱹᱴᱤᱡ ᱢᱟᱪᱷᱟ ᱱᱚᱰᱮ ᱛᱤᱸᱜᱩ ᱠᱟᱛᱮ ᱤᱧ ᱩᱫᱩᱜ ᱟᱯᱮ ᱠᱟᱱᱟ ᱱᱟᱦᱟᱜ᱾ ᱱᱚᱜᱼᱚᱭ ᱱᱤᱭᱟᱹ ᱥᱚᱡᱷᱮ ᱨᱮ ᱧᱮᱞ ᱯᱮ, ᱱᱚᱛᱮ ᱨᱮᱫᱚ ᱦᱟᱸᱜ ᱯᱷᱩᱴᱵᱚᱞ ᱜᱟᱛᱮ ᱦᱩᱭᱩᱜ ᱠᱟᱱᱟ᱾ ᱟᱨ ᱱᱤᱭᱟᱹ ᱯᱷᱩᱴᱵᱚᱞ ᱨᱮᱭᱟᱜ ᱪᱟᱨᱚ ᱯᱟᱥᱴᱟ ᱥᱮᱫ ᱜᱮ ᱠᱤᱱᱛᱩ ᱪᱟ ᱵᱟᱜᱟᱱ ᱢᱮᱱᱟᱜᱼᱟ᱾ ᱛᱚ ᱚᱱᱠᱟ ᱜᱮ ᱱᱤᱭᱟᱹ ᱪᱟ ᱵᱟᱜᱟᱱ ᱱᱚᱣᱟ ᱟᱲᱮ ᱦᱟᱸᱜ ᱧᱮᱞ ᱯᱮ, ᱱᱚᱣᱟ ᱟᱲᱮ ᱫᱚ ᱪᱟ ᱵᱟᱜᱟᱱ ᱢᱮᱱᱟᱜᱼᱟ᱾ ᱴᱷᱤᱠ ᱚᱱᱠᱟ ᱜᱮ ᱱᱚᱣᱟ ᱟᱲᱮ ᱦᱚᱸ ᱪᱟ ᱵᱟᱜᱟᱱ ᱯᱮ ᱧᱮᱞ ᱫᱟᱲᱮᱭᱟᱜᱼᱟ᱾ ᱱᱤᱭᱟᱹ ᱟᱲᱮ ᱦᱚᱸ ᱮᱠᱫᱚᱢ ᱪᱟ ᱵᱟᱜᱟᱱ ᱯᱮ ᱧᱮᱞ ᱫᱟᱲᱮᱭᱟᱜᱼᱟ᱾ ᱛᱚ ᱛᱤᱦᱤᱧ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱡᱩᱫᱤ ᱟᱯᱮ ᱪᱟ ᱵᱟᱜᱟᱱ ᱠᱚ ᱵᱟᱯᱮ ᱧᱮᱞ ᱟᱠᱟᱫ ᱠᱷᱟᱡ, ᱪᱟ ᱥᱟᱠᱟᱢ ᱠᱚ ᱵᱟᱯᱮ ᱧᱮᱞ ᱟᱠᱟᱫ ᱠᱷᱟᱡ᱾ ᱛᱚ ᱫᱮᱞᱟ ᱱᱤᱛᱚᱜ ᱪᱟ ᱫᱟᱨᱮ ᱪᱮᱫ ᱞᱮᱠᱟᱱᱟ ᱚᱱᱟ ᱵᱚᱱ ᱧᱮᱞ ᱠᱟᱜ ᱞᱮᱜᱮ᱾ ᱛᱚ ᱧᱮᱞ ᱫᱟᱲᱮᱭᱟᱜ ᱠᱟᱱᱟ ᱯᱮ, ᱫᱮᱱᱮ ᱵᱟᱱᱟᱨ ᱜᱮ ᱪᱟ ᱵᱟᱜᱟᱱ ᱢᱮᱱᱟᱜᱼᱟ᱾ ᱟᱨ ᱱᱚᱝᱠᱟ ᱜᱮ ᱟᱹᱰᱤ ᱡᱷᱟᱹᱞ ᱫᱷᱟᱹᱨᱤᱡ ᱢᱮᱱᱟᱜᱼᱟ᱾ ᱢᱟᱹᱭ, ᱛᱤᱱᱟᱹᱜ ᱡᱷᱟᱹᱞ ᱫᱷᱟᱹᱨᱤᱡ ᱦᱮᱱᱟᱜᱼᱟ ᱪᱟ ᱵᱟᱜᱟᱱ? ᱟᱹᱰᱤ ᱡᱷᱟᱹᱞ ᱫᱷᱟᱹᱨᱤᱡ ᱦᱮᱱᱟᱜᱼᱟ ᱥᱮ? ᱟᱯᱮ ᱚᱲᱟᱜ ᱫᱚ ᱚᱠᱟᱨᱮ? ᱚᱠᱟᱨᱮ? ᱢᱚᱥᱤᱝ, ᱪᱮᱫ ᱵᱟᱝ ᱮ ᱞᱟᱹᱭ ᱠᱮᱫᱟ, ᱤᱧ ᱵᱩᱡᱷᱟᱹᱣ ᱵᱟᱹᱧ ᱧᱟᱢ ᱞᱮᱫᱟ᱾ ᱢᱮᱱᱠᱷᱟᱱ ᱟᱯᱮ ᱯᱮ ᱧᱮᱞ ᱫᱟᱲᱮᱭᱟᱜ ᱠᱟᱱᱟ ᱡᱮ ᱫᱮᱱᱮ ᱵᱟᱱᱟᱨ ᱟᱨ ᱪᱟ ᱵᱟᱜᱟᱱ ᱛᱟᱞᱟᱨᱮ, ᱦᱮᱸ, ᱪᱟ ᱵᱟᱜᱟᱱ ᱛᱟᱞᱟᱨᱮ ᱫᱟᱨᱮ ᱦᱚᱸ ᱛᱟᱦᱮᱱᱟ ᱱᱚᱝᱠᱟ᱾ ᱟᱯᱮ ᱪᱮᱫ ᱞᱮᱠᱟ ᱴᱷᱤᱠ ᱱᱮᱜᱼᱮ ᱱᱤᱭᱟᱹ ᱫᱟᱨᱮ ᱯᱮ ᱧᱮᱞᱮᱫ ᱠᱟᱱᱟ ᱱᱟᱦᱟᱜ, ᱦᱮᱸ, ᱱᱤᱭᱟᱹ ᱫᱟᱨᱮ ᱡᱟᱦᱟᱸ ᱯᱮ ᱧᱮᱞᱮᱫ ᱠᱟᱱ, ᱱᱚᱝᱠᱟ ᱜᱮ ᱱᱟᱦᱟᱜ ᱱᱤᱭᱟᱹ ᱪᱟ ᱵᱟᱜᱟᱱ ᱛᱟᱞᱟᱨᱮ ᱟᱨᱦᱚᱸ ᱟᱹᱰᱤ ᱜᱟᱱ ᱫᱟᱨᱮ ᱢᱮᱱᱟᱜᱼᱟ, ᱡᱟᱦᱟᱸ ᱯᱮ ᱧᱮᱞ ᱧᱟᱢ ᱮᱫᱟ ᱵᱷᱤᱰᱤᱭᱳ ᱠᱚᱨᱮ᱾ ᱵᱷᱤᱰᱤᱭᱳ ᱨᱮ ᱦᱟᱸᱜ ᱧᱮᱞ ᱦᱚᱪᱚ ᱠᱚᱢᱮ ᱚᱱᱟ ᱫᱟᱨᱮ ᱠᱚ ᱦᱟᱸᱰᱮ ᱥᱟᱺᱜᱤᱧ ᱥᱟᱺᱜᱤᱧ ᱨᱮᱭᱟᱜ᱾ ᱛᱚ ᱧᱮᱞ ᱧᱟᱢᱮᱫ ᱠᱟᱱᱟ ᱯᱮ ᱥᱮ ᱵᱟᱜᱟᱱ ᱵᱷᱤᱛᱨᱤ ᱨᱮ ᱞᱟᱹᱴᱩ ᱞᱟᱹᱴᱩ ᱫᱟᱨᱮ ᱦᱚᱸ ᱛᱟᱦᱮᱱᱚᱜᱼᱟ, ᱪᱮᱫᱟᱜ ᱥᱮ ᱟᱹᱰᱤ ᱟᱸᱴ ᱥᱤᱛᱩᱝ ᱪᱟ ᱫᱟᱨᱮ ᱥᱮ ᱪᱟ ᱥᱟᱠᱟᱢ ᱵᱟᱭ ᱥᱟᱦᱟᱣᱟ᱾ ᱱᱤᱭᱟᱹ ᱠᱚ ᱪᱟ ᱵᱟᱜᱟᱱ ᱫᱚᱠᱚ ᱪᱟᱥᱮᱫ ᱠᱟᱱᱟ ᱠᱚ᱾ ᱟᱨ ᱱᱚᱜᱼᱚᱭ ᱵᱮᱥ ᱠᱚᱭᱮᱠ ᱫᱤᱱ ᱞᱟᱦᱟ ᱜᱮ ᱯᱟᱥᱮᱡ ᱠᱚ ᱥᱤᱫ ᱟᱠᱟᱜᱼᱟ᱾ ᱟᱨ ᱱᱤᱭᱟᱹ ᱠᱚ ᱥᱟᱠᱟᱢ ᱥᱤᱫ ᱠᱟᱛᱮᱫ ᱜᱮ, ᱱᱚᱜᱼᱚᱭ ᱱᱤᱭᱟᱹ ᱠᱚ ᱥᱟᱠᱟᱢ ᱥᱤᱫ ᱠᱟᱛᱮᱫ ᱜᱮ ᱡᱟᱦᱟᱸ ᱫᱚ ᱯᱷᱮᱠᱴᱨᱤ ᱨᱮ ᱥᱮᱱ ᱠᱟᱛᱮᱫ ᱵᱮᱱᱟᱜ ᱠᱟᱱᱟ ᱟᱨ ᱫᱟᱱᱟ ᱛᱮᱭᱟᱨᱚᱜ ᱠᱟᱱᱟ᱾ ᱫᱟᱱᱟ ᱛᱮᱭᱟᱨ ᱠᱟᱛᱮᱫ ᱟᱵᱚ ᱚᱱᱟ ᱟᱵᱚ ᱪᱟ ᱵᱟᱜᱟᱱ ᱵᱮᱱᱟᱣ ᱠᱟᱛᱮᱫ ᱵᱚᱱ ᱧᱩᱭᱮᱫ ᱠᱟᱱᱟ ᱵᱚᱱ ᱥᱟᱱᱟᱢ ᱡᱟᱭᱜᱟ ᱨᱮᱜᱮ᱾ ᱟᱨ ᱥᱚᱸᱜᱮ ᱥᱚᱸᱜᱮ ᱛᱮᱵᱚᱱ ᱧᱮᱞᱟ, ᱪᱟ ᱵᱟᱜᱟᱱ ᱵᱟᱝ ᱡᱚᱛᱚᱱ ᱞᱮᱠᱷᱟᱡ, ᱪᱟ ᱵᱟᱜᱟᱱ ᱵᱟᱝ ᱡᱚᱛᱚᱱ ᱞᱮᱠᱷᱟᱡ ᱛᱚ ᱦᱚᱸᱜᱼᱚ ᱱᱚᱝᱠᱟ ᱫᱟᱨᱮᱜᱼᱟ᱾ ᱟᱨ ᱱᱤᱭᱟᱹ ᱫᱟᱨᱮ ᱠᱚ ᱪᱮᱫ ᱞᱮᱠᱟ, ᱦᱟᱱᱟ ᱠᱚ ᱫᱟᱨᱮ ᱪᱮᱫ ᱞᱮᱠᱟ ᱞᱟᱹᱴᱩ ᱞᱟᱹᱴᱩ ᱫᱟᱨᱮᱜᱼᱟ, ᱚᱱᱠᱟ ᱜᱮ ᱱᱚᱣᱟ ᱦᱚᱸ ᱚᱱᱠᱟ ᱜᱮ ᱞᱟᱹᱴᱩ ᱞᱟᱹᱴᱩ ᱫᱟᱨᱮᱜᱼᱟ᱾ ᱫᱮᱞᱟ ᱵᱷᱤᱛᱨᱤ ᱥᱮᱫ ᱤᱧ ᱩᱫᱩᱜ ᱟᱯᱮᱭᱟ ᱡᱮ ᱵᱷᱤᱛᱨᱤ ᱥᱮᱫ ᱫᱟᱨᱮ ᱠᱚ ᱪᱮᱫ ᱞᱮᱠᱟᱱᱟ᱾ ᱢᱮᱱᱠᱷᱟᱱ ᱟᱹᱰᱤ ᱞᱟᱹᱴᱩ ᱫᱚ ᱵᱟᱭ ᱫᱟᱨᱮ ᱫᱟᱲᱮ ᱠᱟᱣᱫᱟ, ᱢᱮᱱᱠᱷᱟᱱ ᱫᱟᱨᱮᱧ ᱧᱮᱞ ᱦᱚᱪᱚ ᱯᱮᱭᱟ᱾ ᱫᱮᱞᱟ ᱵᱚ ᱪᱟᱞᱟᱜᱼᱟ ᱱᱤᱛᱚᱜ ᱪᱟ ᱵᱟᱜᱟᱱ ᱵᱷᱤᱛᱨᱤ ᱨᱮ᱾ ᱪᱟ ᱵᱟᱜᱟᱱ ᱵᱷᱤᱛᱨᱤ ᱨᱮᱵᱚ ᱪᱟᱞᱟᱜᱼᱟ᱾ ᱱᱤᱭᱟᱹ ᱠᱚᱨᱮ ᱵᱮᱱ ᱧᱮᱞᱮᱫ ᱠᱟᱱᱟ ᱠᱚ ᱫᱚᱦᱚ ᱯᱮᱨᱮᱡ ᱟᱠᱟᱫ ᱰᱟᱦᱟᱨ ᱠᱟᱱᱟ, ᱜᱟᱹᱰᱤ ᱠᱚᱠᱚ ᱫᱚᱦᱚ ᱯᱮᱨᱮᱡ ᱟᱠᱟᱫ᱾ ᱪᱟ ᱫᱟᱨᱮ ᱵᱟᱜᱟᱱ ᱵᱷᱤᱛᱨᱤ ᱨᱮᱵᱚᱱ ᱫᱮᱡᱚᱜᱼᱟ᱾ ᱱᱤᱭᱟᱹ ᱠᱚ ᱫᱟᱨᱮ ᱯᱮ ᱧᱮᱞᱮᱫ ᱠᱟᱱ, ᱱᱤᱭᱟᱹ ᱠᱚᱫᱚ ᱯᱩᱨᱟᱹ ᱵᱟᱠᱚ ᱡᱚᱛᱚᱱ ᱠᱟᱜ ᱠᱷᱟᱹᱛᱤᱨ ᱛᱮ, ᱢᱮᱱᱠᱷᱟᱱ ᱵᱚᱛᱚᱨ ᱵᱚᱛᱚᱨ ᱛᱮ ᱵᱚᱞᱚᱜ ᱦᱩᱭᱩᱜ ᱠᱟᱱᱟ᱾ ᱚᱠᱚ ᱵᱟᱲᱟᱭ ᱚᱠᱟ ᱞᱮᱠᱟᱱ ᱠᱚ ᱠᱤᱫᱤᱧ ᱠᱟᱴᱠᱚᱢ ᱠᱚᱠᱚ ᱛᱟᱦᱮᱱᱟ, ᱟᱨ ᱢᱮᱱᱛᱮ ᱟᱹᱰᱤ ᱢᱩᱥᱠᱤᱞ ᱜᱮ᱾ ᱢᱮᱱᱠᱷᱟᱱ ᱦᱟᱱᱛᱮ ᱵᱷᱤᱛᱨᱤ ᱵᱚᱞᱚᱜ ᱫᱚ ᱵᱚᱛᱚᱨ ᱜᱮ ᱵᱩᱡᱷᱟᱹᱜ ᱠᱟᱱᱟ᱾ ᱠᱮᱢᱨᱟᱢᱮᱱ ᱱᱚᱛᱮ ᱠᱷᱚᱡ ᱜᱮᱞᱟᱝ ᱠᱮᱢᱨᱟᱭᱟ, ᱴᱤᱱᱟᱹ ᱯᱤᱱᱟᱹ ᱠᱚᱠᱚ ᱛᱟᱦᱮᱸ ᱫᱟᱲᱮᱭᱟᱜ ᱠᱟᱱᱟ, ᱟᱹᱰᱤ ᱥᱟᱵᱫᱷᱟᱱ᱾ ᱟᱯᱮ ᱡᱟᱦᱟᱸ ᱱᱚᱜᱼᱚ ᱱᱚᱣᱟ ᱫᱟᱨᱮ ᱧᱮᱞ ᱦᱚᱪᱚ ᱠᱚ ᱢᱮᱱᱟᱜᱼᱟ, ᱱᱚᱜᱼᱚᱭ ᱱᱤᱭᱟᱹ ᱫᱚ ᱠᱤᱱᱛᱩ ᱪᱟ ᱫᱟᱨᱮ ᱨᱮᱭᱟᱜ ᱟᱜᱟᱞ ᱠᱟᱱᱟ᱾ ᱪᱟ ᱫᱟᱨᱮ ᱨᱮᱭᱟᱜ ᱟᱜᱟᱞ ᱠᱟᱱᱟ, ᱵᱟᱹᱧ ᱴᱷᱚᱡ ᱫᱟᱲᱮᱭᱟᱜ ᱠᱟᱱᱟ, ᱢᱮᱱᱠᱷᱟᱱ ᱚᱠᱚᱭ ᱠᱚ ᱴᱷᱚᱡ ᱫᱟᱲᱮᱭᱟᱜᱼᱟ ᱠᱚ, ᱩᱱᱠᱩ ᱫᱚᱠᱚ ᱴᱷᱚᱡᱟ᱾ ᱱᱤᱭᱟᱹ ᱥᱟᱠᱟᱢ ᱠᱟᱱᱟ᱾ ᱟᱨ ᱱᱚᱰᱮ ᱠᱮᱢᱨᱟᱢᱮᱱ ᱧᱮᱞ ᱦᱚᱪᱚ ᱠᱚᱢᱮ ᱱᱟᱦᱟᱜ, ᱱᱚᱰᱮ ᱱᱤᱭᱟᱹ ᱰᱮᱡ ᱰᱮᱡ ᱥᱟᱠᱟᱢ ᱢᱮᱱᱟᱜᱼᱟ᱾ ᱱᱚᱜᱼᱚᱭ ᱦᱮᱸ, ᱱᱤᱭᱟᱹ ᱥᱟᱠᱟᱢ ᱜᱮᱠᱚ ᱥᱤᱫᱟ ᱱᱚᱜᱼᱚ ᱱᱚᱝᱠᱟ᱾ ᱥᱤᱫ ᱠᱟᱛᱮ ᱱᱤᱭᱟᱹ ᱜᱮ ᱯᱷᱮᱠᱴᱨᱤ ᱨᱮ ᱪᱟᱞᱟᱜᱼᱟ ᱟᱨ ᱯᱷᱮᱠᱴᱨᱤ ᱨᱮ ᱫᱟᱱᱟ ᱵᱮᱱᱟᱣ ᱠᱟᱛᱮ ᱟᱵᱚᱣᱟᱜ ᱢᱟᱨᱠᱮᱴᱤᱝ ᱟᱠᱚ, ᱯᱮᱠᱮᱴ ᱠᱟᱛᱮ, ᱟᱨ ᱟᱵᱚ ᱚᱱᱟ ᱢᱟᱨᱠᱮᱴ ᱠᱷᱚᱱ ᱠᱤᱨᱤᱧ ᱠᱟᱛᱮ ᱪᱟ ᱵᱚᱱ ᱵᱮᱱᱟᱣ ᱮᱫᱟ ᱟᱨ ᱵᱚᱱ ᱧᱩᱭᱮᱫᱟ᱾ ᱛᱚ ᱡᱟᱭᱦᱳᱠ, ᱱᱤᱭᱟᱹ ᱫᱚ ᱡᱟᱦᱟᱸ ᱯᱮ ᱧᱮᱞᱮᱫ ᱠᱟᱱ, ᱱᱤᱭᱟᱹ ᱫᱚ ᱦᱟᱱᱛᱮ ᱦᱚᱸ ᱜᱳᱞ ᱮᱱᱟ, ᱦᱟᱱᱛᱮ ᱦᱚᱸ ᱜᱳᱞ ᱮᱱᱟ, ᱯᱷᱟᱭᱱᱟᱞ ᱨᱮᱠᱚ ᱡᱤᱛᱟᱹᱣ ᱟᱠᱟᱱᱟ ᱦᱟᱸᱜ᱾ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱟᱹᱞᱤᱧ ᱱᱤᱛᱚᱜ ᱚᱠᱟ ᱨᱮᱞᱤᱧ ᱛᱤᱸᱜᱩ ᱟᱠᱟᱱᱟ᱾ ᱱᱚᱭᱮᱥ ᱠᱮᱱᱥᱮᱞᱮᱥᱚᱱ ᱢᱟᱭᱤᱠ ᱠᱟᱱᱟ, ᱚᱱᱟᱛᱮ ᱦᱚᱭᱛᱳ ᱠᱟᱹᱣᱢᱟᱹᱣ ᱵᱟᱝ ᱟᱸᱡᱚᱢ ᱞᱮᱱᱟ, ᱟᱨ ᱵᱟᱝᱠᱷᱟᱱ ᱟᱹᱰᱤ ᱯᱷᱟᱴᱟᱯᱷᱟᱴᱤ ᱜᱚᱴᱟ ᱢᱚᱭᱫᱟᱱ ᱠᱚ ᱠᱟᱹᱣᱢᱟᱹᱣ ᱠᱮᱫᱟ᱾ ᱡᱟᱭᱦᱳᱠ, ᱟᱵᱚ ᱫᱚ ᱪᱟ ᱵᱟᱜᱟᱱ ᱧᱮᱧᱮᱞ ᱵᱚᱱ ᱦᱮᱡ ᱟᱠᱟᱱᱟ, ᱪᱟ ᱫᱟᱨᱮ ᱵᱚᱱ ᱧᱮᱧᱮᱞ ᱵᱚᱱ ᱦᱮᱡ ᱟᱠᱟᱱᱟ᱾ ᱱᱚᱣᱟ ᱠᱚ ᱫᱟᱨᱮ ᱡᱟᱦᱟᱸ ᱯᱮ ᱧᱮᱞᱮᱫ ᱠᱟᱱ, ᱤᱧ ᱡᱟᱦᱟᱸᱧ ᱛᱤᱸᱜᱩ ᱟᱠᱟᱱ, ᱱᱚᱣᱟ ᱫᱟᱨᱮ ᱫᱚ ᱠᱤᱱᱛᱩ ᱵᱟᱠᱚ ᱡᱚᱛᱚᱱ ᱟᱠᱟᱫᱼᱟ᱾ ᱟᱨ ᱚᱱᱟᱴᱟᱜ ᱵᱷᱤᱰᱤᱭᱳ ᱨᱮ ᱡᱟᱦᱟᱸ ᱯᱮ ᱧᱮᱞ ᱠᱮᱫ, ᱚᱱᱟᱴᱟᱜ ᱵᱷᱤᱰᱤᱭᱳ ᱥᱮ ᱯᱮ ᱧᱮᱞᱟ ᱱᱟᱦᱟᱜ ᱱᱤᱛᱚᱜ ᱞᱟᱦᱟ ᱛᱟᱭᱱᱚᱢ ᱠᱟᱛᱮ ᱚᱠᱟᱴᱟᱜ ᱤᱧ ᱞᱟᱜᱟᱣ ᱮᱫᱟ ᱱᱟᱦᱟᱜ ᱯᱮ ᱧᱮᱞᱟ, ᱚᱱᱟ ᱠᱚ ᱵᱷᱤᱰᱤᱭᱳ ᱨᱮᱫᱚ ᱠᱤᱱᱛᱩ ᱪᱟ ᱥᱟᱠᱟᱢ ᱠᱚ ᱥᱤᱫ ᱟᱠᱟᱫᱼᱟ, ᱥᱤᱫ ᱠᱟᱛᱮ ᱚᱱᱟ ᱫᱚ ᱵᱮᱯᱟᱨᱮᱫ ᱠᱟᱱᱟ ᱠᱚ᱾ ᱟᱨ ᱱᱤᱭᱟᱹ ᱫᱚ ᱠᱳᱱᱳ ᱠᱟᱨᱚᱱ ᱵᱚᱥᱚᱛᱚ ᱛᱮ ᱱᱤᱭᱟᱹ ᱠᱚ ᱫᱟᱨᱮ ᱫᱚ ᱠᱤᱱᱛᱩ ᱵᱟᱠᱚ ᱡᱚᱛᱚᱱ ᱟᱠᱟᱫᱼᱟ ᱥᱮ ᱵᱟᱠᱚ ᱡᱚᱛᱚᱱ ᱮᱫᱟ, ᱚᱱᱟ ᱠᱷᱟᱹᱛᱤᱨ ᱛᱮ ᱱᱤᱭᱟᱹ ᱞᱟᱹᱴᱩ ᱞᱟᱹᱴᱩ ᱟᱠᱟᱱᱟ᱾ ᱟᱨ ᱱᱚᱣᱟ ᱟᱹᱣᱲᱤ ᱥᱟᱹᱣᱲᱤ ᱱᱟᱹᱲᱤ ᱦᱚᱸ, ᱱᱚᱝᱠᱟᱱᱟᱜ ᱟᱹᱣᱲᱤ ᱥᱟᱹᱣᱲᱤ ᱱᱟᱹᱲᱤ ᱦᱚᱸ ᱠᱤᱱᱛᱩ ᱱᱟᱹᱲᱤ ᱛᱮ ᱱᱚᱣᱟ ᱫᱟᱨᱮ ᱛᱚᱞ ᱟᱠᱟᱱᱟ ᱟᱨ ᱵᱟᱝ ᱦᱟᱨᱟᱜ ᱠᱟᱱᱟ᱾ ᱢᱟ ᱮᱱᱠᱷᱟᱱ ᱟᱹᱰᱤ ᱱᱟᱯᱟᱭ ᱤᱧ ᱦᱚᱧ ᱵᱩᱡᱷᱟᱹᱣ ᱠᱮᱫᱟ ᱱᱤᱭᱟᱹ ᱪᱟ ᱵᱟᱜᱟᱱ ᱧᱮᱞ ᱠᱟᱛᱮ ᱟᱨ ᱪᱟ ᱵᱟᱜᱟᱱ ᱫᱟᱨᱮ ᱧᱮᱞ ᱠᱟᱛᱮ᱾ ᱟᱨ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ ᱟᱨ ᱱᱚᱝᱠᱟ ᱜᱮ ᱥᱮᱭᱟᱨ ᱛᱮᱜᱮ ᱛᱟᱦᱮᱱ ᱛᱟᱵᱚᱱ ᱯᱮ ᱮᱢ ᱞᱟᱭᱤᱵᱷ 63 ᱤᱭᱩᱴᱩᱵᱽ ᱪᱮᱱᱮᱞ᱾ ᱟᱨ ᱱᱚᱝᱠᱟ ᱜᱮ ᱤᱧ ᱡᱟᱦᱟᱸ ᱨᱤᱧ ᱪᱟᱞᱟᱜᱼᱟ, ᱚᱱᱠᱟ ᱱᱟᱣᱟ ᱠᱤᱪᱷᱩ ᱡᱟᱦᱟᱱᱟᱜ ᱤᱧ ᱧᱮᱞᱟ, ᱢᱚᱱᱮᱭᱟᱹᱧ ᱟᱯᱮ ᱧᱮᱞ ᱦᱚᱪᱚ ᱯᱮ ᱞᱟᱹᱜᱤᱫ ᱤᱧ ᱱᱤᱭᱟᱹ ᱵᱷᱤᱰᱤᱭᱳ, ᱱᱤᱭᱟᱹ ᱪᱮᱱᱮᱞ ᱨᱮᱜᱮ ᱯᱮ ᱩᱫᱩᱜ ᱟᱯᱮᱭᱟ᱾ ᱴᱷᱤᱠ ᱜᱮᱭᱟ, ᱢᱟ ᱛᱚᱵᱮ ᱡᱚᱦᱟᱨ᱾ ᱦᱚᱲᱟᱜ ᱠᱟᱹᱣᱢᱟᱹᱣ ᱯᱮ ᱟᱸᱡᱚᱢ ᱫᱟᱲᱮᱭᱟᱜ ᱠᱟᱱᱟ? ᱱᱚᱭᱮᱥ ᱠᱮᱱᱥᱮᱞᱮᱥᱚᱱ ᱠᱚᱫᱚ ᱵᱟᱯ ᱨᱮ ᱠᱟᱹᱣᱢᱟᱹᱣ᱾ ᱱᱤᱭᱟᱹ ᱦᱩᱭᱩᱜ ᱠᱟᱱᱟ ᱯᱷᱩᱴᱵᱚᱞ ᱜᱟᱛᱮ, ᱯᱷᱩᱴᱵᱚᱞ ᱜᱟᱛᱮ ᱨᱮ ᱟᱯᱮ ᱯᱮ ᱧᱮᱞ ᱫᱟᱲᱮᱭᱟᱜ ᱠᱟᱱᱟ ᱦᱚᱲᱟᱜ ᱠᱟᱹᱣᱢᱟᱹᱣ ᱟᱨ ᱜᱳᱞ ᱯᱳᱥᱴ ᱥᱩᱨ ᱨᱮᱜᱮ ᱱᱚᱝᱠᱟ ᱦᱩᱭᱩᱜ ᱠᱟᱱᱟ, ᱢᱮᱱᱠᱷᱟᱱ ᱱᱚᱰᱮ ᱫᱟᱜ ᱨᱮ ᱜᱟᱛᱮ ᱦᱩᱭᱩᱜ ᱠᱟᱱᱟ᱾ ᱟᱹᱰᱤ ᱨᱟᱹᱥᱠᱟᱹ᱾ ᱱᱚᱭᱮᱥ ᱠᱮᱱᱥᱮᱞᱮᱥᱚᱱ ᱢᱮᱱᱟᱜᱼᱟ, ᱤᱧ ᱱᱚᱭᱮᱥ ᱠᱮᱱᱥᱮᱞᱮᱥᱚᱱ ᱤᱧ ᱚᱪᱚᱜ ᱮᱫᱟ᱾ ᱳ ᱢᱟᱭ ᱜᱚᱰ᱾ ᱦᱮᱸ᱾ ᱟᱹᱰᱤ ᱠᱨᱟᱣᱩᱰ ᱛᱟᱦᱮᱸ ᱠᱟᱱᱟ, ᱟᱹᱰᱤ ᱠᱟᱹᱣᱢᱟᱹᱣ ᱛᱟᱦᱮᱸ ᱠᱟᱱᱟ᱾ ᱱᱚᱣᱟ ᱠᱟᱹᱣᱢᱟᱹᱣ ᱨᱮ ᱦᱚᱲᱟᱜ ᱡᱳᱥ ᱱᱚᱝᱠᱟ ᱛᱟᱦᱮᱸ ᱠᱟᱱᱟ ᱡᱮ ᱱᱤᱭᱟᱹ ᱚᱠᱛᱮ ᱨᱮ ᱡᱩᱫᱤ ᱦᱟᱹᱛᱤ ᱦᱮᱡ ᱠᱚᱜᱼᱟ, ᱱᱚᱣᱟ ᱠᱟᱹᱣᱢᱟᱹᱣ ᱟᱸᱡᱚᱢ ᱛᱮᱜᱮ ᱦᱟᱹᱛᱤ ᱦᱚᱸᱭ ᱫᱟᱹᱲ ᱠᱮᱭᱟ᱾ ᱱᱚᱝᱠᱟᱱ ᱚᱠᱛᱮ ᱟᱵᱚ ᱵᱚᱱ ᱢᱤᱥ ᱠᱮᱫᱟ, ᱱᱚᱝᱠᱟᱱᱟᱜ ᱠᱨᱟᱣᱩᱰ ᱵᱚᱱ ᱢᱤᱥ ᱠᱮᱫᱟ, ᱢᱟᱭᱤᱠ ᱨᱮ ᱱᱚᱭᱮᱥ ᱠᱮᱱᱥᱮᱞᱮᱥᱚᱱ ᱛᱟᱦᱮᱸ ᱠᱟᱱ ᱠᱷᱟᱹᱛᱤᱨ ᱛᱮ᱾ ᱡᱩᱫᱤ ᱚᱱᱟ ᱠᱨᱟᱣᱩᱰ ᱥᱮ ᱚᱱᱟ ᱠᱟᱹᱣᱢᱟᱹᱣ ᱨᱮᱠᱚᱨᱰ ᱟᱠᱟᱱ ᱠᱷᱟᱡ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱟᱯᱮ ᱚᱱᱟ ᱨᱟᱹᱥᱠᱟᱹ ᱯᱮ ᱧᱟᱢ ᱫᱟᱲᱮᱭᱟᱜᱼᱟ ᱱᱤᱭᱟᱹ ᱵᱷᱤᱰᱤᱭᱳ ᱫᱟᱨᱟᱭ ᱛᱮ᱾ ᱢᱮᱱᱠᱷᱟᱱ ᱚᱠᱟᱴᱟᱜ ᱵᱟᱝ ᱟᱦᱚᱲ ᱟᱠᱟᱱᱟᱭ ᱥᱮ ᱵᱟᱡᱟᱣ ᱟᱠᱟᱱᱟᱭ, ᱟᱵᱚ ᱵᱚᱱ ᱧᱮᱞ ᱫᱟᱲᱮᱭᱟᱜ ᱠᱟᱱᱟ ᱦᱟᱸᱜ᱾ ᱟᱫᱚ ᱟᱹᱰᱤ ᱫᱩᱠ ᱨᱮᱭᱟᱜ ᱠᱟᱛᱷᱟ, ᱠᱷᱮᱞᱳᱰ, ᱯᱷᱩᱴᱵᱚᱞ ᱠᱷᱮᱞᱳᱰ ᱮᱥᱮ ᱨᱮᱦᱚᱸ ᱰᱮᱧᱡᱟᱨᱤᱭᱟᱥ ᱠᱷᱮᱞᱳᱰ ᱠᱟᱱᱟ, ᱢᱮᱱᱠᱷᱟᱱ ᱯᱷᱩᱴᱵᱚᱞ ᱠᱷᱮᱞᱳᱰ ᱢᱚᱛᱚ ᱫᱚ ᱵᱟᱝ ᱰᱮᱧᱡᱟᱨᱟ᱾ ᱯᱷᱩᱴᱵᱚᱞ ᱜᱟᱛᱮᱜ ᱞᱮᱠᱟᱱᱟᱜ ᱟᱨᱦᱚᱸ ᱰᱮᱧᱡᱟᱨᱤᱭᱟᱥ ᱥᱯᱳᱨᱴᱥ ᱠᱚ ᱢᱮᱱᱟᱜᱼᱟ᱾ ᱟᱵᱚ ᱠᱨᱤᱠᱮᱴ ᱨᱮᱦᱚᱸ ᱠᱷᱟᱛᱨᱟ ᱜᱮᱭᱟ ᱵᱚᱱ ᱵᱟᱰᱟᱭᱟ, WWE ᱢᱮᱱᱟᱜᱼᱟ, ᱱᱚᱣᱟ ᱨᱮᱦᱚᱸ ᱠᱷᱟᱛᱨᱟ ᱜᱮᱭᱟ᱾ ᱢᱟᱱᱮ ᱠᱷᱮᱞᱳᱰ ᱥᱯᱳᱨᱴᱥ ᱢᱮᱱ ᱛᱮᱜᱮ ᱠᱷᱟᱛᱨᱟ ᱜᱮᱭᱟ, ᱢᱮᱱᱠᱷᱟᱱ ᱱᱚᱣᱟ ᱦᱚᱸ ᱠᱷᱟᱛᱨᱟ ᱜᱮᱭᱟ, ᱢᱮᱱᱠᱷᱟᱱ ᱠᱷᱟᱛᱨᱟ ᱛᱟᱞᱟᱨᱮ ᱤᱱᱡᱚᱭ ᱦᱚᱸ ᱩᱱᱟᱹᱜ ᱜᱮ ᱢᱮᱱᱟᱜᱼᱟ᱾ ᱟᱨ ᱟᱹᱰᱤ ᱤᱱᱡᱚᱭ, ᱟᱹᱰᱤ ᱨᱟᱹᱥᱠᱟᱹ᱾ ᱟᱯᱮ ᱦᱚᱸ ᱱᱤᱭᱟᱹ ᱨᱟᱹᱥᱠᱟᱹ ᱢᱟ ᱵᱷᱤᱰᱤᱭᱳ ᱧᱮᱞᱛᱮ ᱦᱟᱢᱮᱴ ᱯᱮ᱾